ᱱᱚᱣᱟ ᱫᱷᱟᱹᱨᱛᱤ ᱯᱩᱨᱤ ᱨᱮ ᱡᱟᱦᱟᱸ ᱛᱤᱱᱟᱹᱜ ᱜᱮ ᱢᱟᱹᱱᱢᱤ ᱠᱚ ᱢᱮᱱᱟᱜ ᱵᱚᱣᱟ, ᱡᱚᱛᱚ ᱢᱟᱹᱱᱢᱤ ᱜᱮ ᱡᱟᱹᱛᱤ ᱟᱨ ᱫᱷᱚᱨᱚᱢ ᱢᱮᱱᱟᱜᱼᱟ᱾ ᱛᱚᱵᱮ ᱱᱤᱛᱚᱜ ᱵᱷᱟᱨᱚᱛ ᱫᱤᱥᱚᱢ ᱨᱮ ᱫᱷᱚᱨᱢ ᱱᱤᱨᱯᱮᱠᱷ ᱫᱮᱥ ᱠᱟᱱᱟ᱾ ᱡᱟᱹᱛᱤ ᱨᱮᱢᱟ ᱛᱚ ᱦᱚᱲ ᱵᱟᱠᱚ ᱵᱚᱫᱚᱞ ᱫᱟᱲᱮᱜ ᱠᱟᱱᱟ, ᱢᱮᱱᱠᱷᱟᱡ ᱫᱷᱚᱨᱚᱢ ᱤᱫᱤ ᱠᱟᱛᱮ ᱟᱹᱰᱤ ᱞᱮᱠᱟᱱ ᱦᱚᱲ, ᱮᱴᱟᱜ ᱡᱟᱹᱛᱤ ᱨᱮᱱ ᱦᱚᱲ ᱮᱴᱟᱜ ᱫᱷᱚᱨᱚᱢᱮ ᱢᱟᱱᱟᱣᱮᱫ ᱠᱟᱱᱟᱭ, ᱚᱱᱟ ᱫᱷᱚᱨᱚᱢ ᱤᱠᱟᱹ ᱠᱟᱛᱮ ᱟᱨᱦᱚᱸ ᱮᱴᱟᱜ ᱫᱷᱚᱨᱚᱢ ᱨᱮᱠᱚ ᱩᱪᱟᱹᱲᱮᱫ ᱠᱚᱣᱟ᱾ ᱛᱚᱵᱮ ᱚᱱᱠᱟᱜᱮ ᱱᱤᱛᱚᱜ ᱧᱮᱞᱚᱜᱚᱜ ᱠᱟᱱᱟ, ᱵᱷᱟᱨᱚᱛ ᱫᱤᱥᱚᱢ ᱠᱟᱵᱽᱡᱟ ᱞᱟᱹᱜᱤᱫ ᱡᱟᱦᱟᱸ ᱠᱚ ᱠᱩᱨᱩᱢᱩᱴᱩ ᱟᱠᱟᱫᱼᱟ, ᱚᱱᱟ ᱫᱚ ᱦᱩᱭᱩᱜ ᱠᱟᱱᱟ ᱟᱨᱮᱥᱮᱥ᱾ ᱨᱟᱥᱴᱨ ᱵᱮᱱᱟᱣ ᱞᱟᱹᱜᱤᱫ ᱜᱮ ᱵᱨᱟᱦᱢᱚᱱ ᱫᱷᱚᱨᱢ ᱠᱚ ᱪᱟᱞᱟᱣᱮᱫᱼᱟ᱾ ᱵᱨᱟᱦᱢᱚᱱ ᱫᱷᱚᱨᱢ ᱫᱚ ᱚᱱᱟ ᱠᱚ ᱢᱮᱛᱟᱜᱼᱟ, ᱡᱟᱦᱟᱸ ᱫᱚ ᱢᱚᱱᱩᱥᱢᱨᱤᱛᱤ ᱥᱮ ᱡᱟᱦᱟᱸ ᱛᱤᱱᱟᱹᱜ ᱜᱮ ᱢᱩᱨᱛᱤ ᱯᱩᱡᱟᱹ ᱠᱚ ᱢᱮᱱᱟᱜ ᱠᱚᱣᱟ, ᱡᱟᱦᱟᱸ ᱫᱚ ᱨᱟᱢᱟᱭᱚᱱ, ᱡᱟᱦᱟᱸ ᱫᱚ ᱜᱤᱛᱟ, ᱡᱟᱦᱟᱸ ᱫᱚ ᱢᱟᱦᱟᱵᱷᱟᱨᱚᱛ ᱫᱷᱚᱨᱚᱢ ᱜᱨᱚᱱᱛᱷ ᱢᱮᱱᱟᱜ ᱛᱟᱠᱚᱣᱟ, ᱱᱚᱣᱟ ᱫᱚ ᱢᱤᱫᱴᱮᱡ ᱵᱨᱟᱦᱢᱚᱱ ᱫᱷᱚᱨᱚᱢ ᱠᱟᱱᱟ᱾ ᱟᱨ ᱱᱚᱣᱟ ᱫᱷᱚᱨᱚᱢ ᱦᱚᱛᱮ ᱛᱮᱜᱮ ᱠᱚ ᱢᱮᱱᱮᱜᱼᱟ ᱱᱚᱣᱟ ᱫᱚ ᱦᱤᱱᱫᱩ ᱨᱟᱥᱴᱨ ᱵᱮᱱᱟᱣ ᱞᱟᱹᱜᱤᱫ᱾ ᱛᱟᱦᱚᱞᱮ ᱦᱤᱱᱫᱩ ᱨᱟᱥᱴᱨ ᱵᱮᱱᱟᱣ ᱞᱮᱠᱷᱟᱡ ᱡᱟᱦᱟᱸ ᱱᱚᱣᱟ ᱠᱚ ᱫᱷᱚᱨᱚᱢ ᱠᱚ ᱟᱯᱱᱟᱨᱮᱜᱼᱟ, ᱱᱚᱣᱟ ᱟᱨᱥᱤ ᱟᱦᱞᱮ ᱤᱭᱩᱴᱩᱵᱽ ᱪᱮᱱᱮᱞ ᱛᱟᱞᱟᱛᱮ ᱢᱮᱱ ᱦᱩᱭᱩᱜ ᱠᱟᱱᱟ, ᱡᱟᱦᱟᱸᱭ ᱠᱟᱱ ᱜᱮᱵᱚᱱ, ᱡᱟᱦᱟᱸ ᱨᱮᱱ ᱠᱟᱱ ᱜᱮᱵᱚᱱ, ᱥᱟᱱᱛᱟᱲ ᱡᱟᱹᱛᱤ ᱦᱚᱲ ᱠᱟᱱᱟ ᱵᱚᱱ, ᱯᱟᱹᱨᱥᱤ ᱯᱮᱲᱟ ᱜᱮ ᱠᱟᱱᱟ ᱵᱚᱱ, ᱥᱟᱱᱛᱟᱲ ᱠᱟᱱᱟ ᱵᱚᱱ, ᱟᱵᱚ ᱫᱚ ᱢᱤᱫ ᱥᱟᱶ ᱨᱮᱵᱚᱱ ᱛᱟᱦᱮᱱ ᱢᱟ᱾ ᱟᱵᱚᱣᱟᱜ ᱥᱟᱱᱛᱟᱲ ᱥᱟᱶᱛᱟ ᱟᱹᱰᱤ ᱥᱚᱨᱮᱥ ᱜᱮᱭᱟ᱾ ᱟᱨ ᱟᱵᱚ ᱫᱚ ᱥᱮᱫᱟᱭ ᱟᱵᱚᱨᱮᱱ ᱦᱟᱯᱲᱟᱢ ᱠᱚ ᱢᱤᱫ ᱡᱩᱢᱤᱫ ᱨᱮᱠᱚ ᱛᱟᱦᱮᱸ ᱞᱮᱱᱟ᱾ ᱟᱨ ᱡᱟᱦᱟᱱᱟᱜ ᱜᱮ ᱥᱮᱸᱫᱽᱨᱟ ᱠᱟᱨᱠᱟ ᱥᱮ ᱡᱟᱦᱟᱱᱟᱜ ᱜᱮ ᱵᱤᱪᱟᱨ ᱫᱩᱲᱩᱵ ᱠᱚ ᱛᱟᱦᱮᱱ ᱠᱟᱱ ᱛᱟᱦᱮᱱᱟ, ᱢᱮᱱᱠᱷᱟᱱ ᱢᱤᱫᱴᱟᱝ ᱥᱟᱨᱡᱚᱢ ᱰᱷᱟᱹᱣᱨᱟᱹᱜ, ᱥᱟᱨᱡᱚᱢ ᱜᱤᱨᱟᱹᱛᱮ ᱞᱟᱠᱷ ᱞᱟᱠᱷ ᱦᱚᱲ ᱠᱚ ᱡᱟᱣᱨᱟᱜ ᱠᱟᱱ ᱛᱟᱦᱮᱱᱟ᱾ ᱮᱴᱟᱜ ᱡᱟᱹᱛᱤ ᱫᱷᱚᱨᱚᱢᱟᱱ ᱦᱚᱲ, ᱥᱟᱱᱛᱟᱲ ᱟᱹᱫᱤᱵᱟᱹᱥᱤ ᱠᱚ ᱥᱮ ᱡᱟᱦᱟᱸ ᱛᱤᱱᱟᱹᱜ ᱜᱮ ᱱᱚᱣᱟ ᱫᱷᱟᱹᱨᱛᱤ ᱯᱩᱨᱤ ᱨᱮ ᱟᱹᱫᱤᱵᱟᱹᱥᱤ ᱠᱚ ᱢᱮᱱᱟᱜ ᱠᱚ, ᱟᱵᱚ ᱠᱚ ᱪᱮᱛᱟᱱ ᱨᱮ ᱩᱱᱠᱩ ᱠᱚ ᱚᱱᱱᱭᱟᱭ, ᱚᱛᱛᱟᱪᱟᱨ ᱠᱚ ᱠᱟᱹᱢᱤᱭᱮᱫᱼᱟ᱾ ᱟᱵᱚ ᱢᱟ ᱟᱹᱫᱤᱵᱟᱹᱥᱤ ᱠᱟᱱᱟ ᱵᱚᱱ, ᱟᱹᱰᱤ ᱜᱟᱱ ᱟᱹᱫᱤᱵᱟᱹᱥᱤ ᱫᱚ ᱱᱩᱠᱩ ᱢᱟᱨᱟᱝ ᱡᱟᱹᱛᱤ ᱨᱮᱱ ᱦᱚᱲ ᱫᱚ ᱟᱹᱫᱤᱵᱟᱹᱥᱤ ᱫᱚ ᱜᱷᱤᱨᱱᱟ ᱢᱮᱫ ᱛᱮᱠᱚ ᱠᱚᱭᱚᱜ ᱟᱠᱚ ᱠᱟᱱᱟ ᱥᱮᱠᱚ ᱠᱚᱭᱚᱜ ᱟᱵᱚᱱ ᱠᱟᱱᱟ᱾ ᱚᱱᱟ ᱠᱷᱟᱹᱛᱤᱨ ᱛᱮ ᱧᱮᱞ ᱧᱟᱢᱚᱜᱚᱜ ᱠᱟᱱᱟ, ᱡᱟᱦᱟᱸ ᱢᱚᱱᱤᱯᱩᱨ ᱨᱮ ᱠᱩᱠᱤ ᱟᱹᱫᱤᱵᱟᱹᱥᱤ ᱢᱮᱱᱟᱜ ᱠᱚᱣᱟ, ᱟᱨ ᱠᱩᱠᱤ ᱟᱹᱫᱤᱵᱟᱹᱥᱤ ᱫᱚ ᱠᱨᱤᱥᱪᱟᱱ ᱨᱮᱠᱚ ᱢᱮᱥᱟᱣ ᱟᱠᱟᱱᱟ᱾ ᱟᱨ ᱚᱸᱰᱮ ᱟᱨᱦᱚᱸ ᱢᱮᱛᱤ ᱥᱚᱢᱟᱡᱽ ᱢᱮᱱᱟᱜ ᱠᱚᱣᱟ, ᱢᱮᱛᱟᱭ, ᱟᱨ ᱢᱮᱛᱟᱭ ᱫᱚ RSS ᱨᱮᱱ ᱢᱤᱫᱴᱮᱱ ᱨᱟᱥᱴᱨ ᱥᱚᱭᱚᱢ ᱥᱮᱵᱚᱠ ᱥᱚᱝᱜᱷ, ᱡᱟᱦᱟᱸ RSS ᱢᱮᱱᱟᱜᱼᱟ, ᱚᱱᱟ RSS ᱨᱮᱱ ᱠᱟᱨᱡᱽᱠᱟᱨᱛᱟ ᱠᱚ ᱠᱟᱱᱟ ᱠᱚ᱾ ᱧᱮᱞᱚᱜᱚᱜ ᱠᱟᱱᱟ ᱢᱚᱱᱤᱯᱩᱨ ᱨᱮ ᱟᱹᱫᱤᱵᱟᱹᱥᱤ ᱠᱚ ᱪᱮᱛᱟᱱ ᱨᱮ, ᱡᱟᱦᱟᱸ ᱠᱩᱠᱤ ᱟᱹᱫᱤᱵᱟᱹᱥᱤ ᱠᱚ ᱪᱮᱛᱟᱱ ᱨᱮ ᱟᱹᱰᱤᱜᱟᱱ ᱚᱱᱱᱭᱟᱭ ᱚᱛᱛᱟᱪᱟᱨ ᱦᱩᱭᱩᱜ ᱠᱟᱱᱟ᱾ ᱢᱚᱫᱽᱫᱷᱚ ᱯᱨᱚᱫᱮᱥ ᱨᱮᱦᱚᱸ ᱢᱤᱫ ᱟᱹᱫᱤᱵᱟᱹᱥᱤ ᱪᱮᱛᱟᱱ ᱨᱮ ᱯᱨᱚᱵᱮᱥ ᱥᱩᱠᱞᱟ, ᱩᱱᱤᱭᱟᱜ ᱪᱮᱛᱟᱱ ᱨᱮ ᱟᱰᱣᱟᱫᱮᱭᱟᱭ᱾ ᱟᱹᱫᱤᱵᱟᱹᱥᱤ ᱛᱷᱚᱠ ᱨᱮᱱ ᱦᱚᱲ ᱢᱮᱱᱟᱜ ᱵᱚᱣᱟ, ᱢᱮᱱᱠᱷᱟᱱ ᱟᱵᱚ ᱠᱚ ᱪᱮᱛᱟᱱ ᱨᱮᱫᱚ ᱟᱹᱰᱤᱜᱟᱱ ᱪᱮᱛᱟᱱ ᱡᱟᱹᱛᱤ ᱨᱮᱱ ᱦᱚᱲ ᱜᱷᱤᱨᱱᱟ ᱢᱮᱫ ᱛᱮᱠᱚ ᱠᱚᱭᱚᱜ ᱟᱵᱚᱱ ᱠᱟᱱᱟ᱾ ᱚᱱᱟ ᱠᱷᱟᱹᱛᱤᱨ ᱛᱮ ᱡᱟᱦᱟᱸ ᱛᱤᱱᱟᱹᱜ ᱜᱮ ᱟᱹᱫᱤᱵᱟᱹᱥᱤ ᱠᱚ ᱢᱮᱱᱟᱜ ᱵᱚᱣᱟ, ᱟᱹᱫᱤᱵᱟᱹᱥᱤ ᱫᱚ ᱡᱩᱢᱤᱫᱚᱜ ᱫᱚᱨᱠᱟᱨ ᱟᱨ ᱢᱤᱫ ᱥᱟᱶᱦᱟ ᱨᱮ ᱛᱟᱦᱮᱱ ᱜᱮ ᱫᱚᱨᱠᱟᱨᱟ᱾ ᱱᱚᱣᱟ ᱜᱮ ᱟᱵᱚ ᱫᱚ ᱢᱤᱫ ᱵᱟᱧᱪᱟᱜ ᱞᱟᱹᱜᱤᱫ ᱰᱟᱦᱟᱨ ᱫᱚ ᱠᱟᱱᱟ᱾ ᱥᱤᱫᱩ, ᱠᱟᱹᱱᱦᱩ, ᱪᱟᱸᱫᱽ, ᱵᱷᱟᱭᱨᱳ, ᱯᱷᱩᱞᱳ, ᱡᱷᱟᱱᱳ ᱛᱟᱠᱚ ᱚᱱᱱᱭᱟᱭ ᱚᱛᱛᱟᱪᱟᱨ ᱨᱮᱭᱟᱜ ᱠᱷᱤᱞᱟᱯ ᱠᱷᱚᱱ ᱤᱝᱨᱮᱡᱽ ᱥᱟᱞᱟᱜ ᱠᱚ ᱞᱟᱹᱲᱦᱟᱹᱭ ᱞᱮᱱᱟ᱾ ᱡᱟᱦᱟᱸᱭ ᱠᱟᱱ ᱜᱮᱵᱚᱱ, ᱡᱟᱦᱟᱸ ᱨᱮᱱ ᱠᱟᱱ ᱜᱮᱵᱚᱱ, ᱥᱟᱱᱛᱟᱲ ᱡᱟᱹᱛᱤ ᱦᱚᱲ ᱠᱟᱱᱟ ᱵᱚᱱ, ᱢᱮᱱᱠᱷᱟᱱ ᱯᱟᱹᱨᱥᱤ ᱯᱮᱲᱟ ᱜᱮ ᱠᱟᱱᱟ ᱵᱚᱱ᱾ ᱚᱱᱟ ᱠᱷᱟᱹᱛᱤᱨ ᱛᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱪᱤᱠᱤ ᱮ ᱚᱞ ᱦᱚᱴᱚ ᱞᱮᱫᱟᱭ ᱥᱮ ᱵᱮᱱᱟᱣ ᱦᱚᱴᱚ ᱞᱮᱫᱟᱭ᱾ ᱱᱚᱣᱟ ᱠᱷᱤᱞᱟᱯ ᱨᱮ ᱢᱤᱫ ᱵᱟᱨ ᱥᱟᱱᱛᱟᱲ ᱯᱟᱨᱜᱟᱱᱟ ᱥᱮ ᱫᱩᱢᱠᱟ ᱨᱮᱱ ᱦᱚᱲ ᱠᱚ ᱢᱮᱱᱮᱫᱼᱟ, ᱡᱟᱦᱟᱸᱭ ᱫᱚ ᱚᱞ ᱯᱟᱲᱦᱟᱣ ᱠᱟᱛᱮ ᱩᱱᱠᱩ ᱫᱚ ᱮᱴᱟᱜ ᱦᱚᱲᱟᱜ ᱢᱟᱱᱥᱤᱠ ᱜᱩᱞᱟᱢᱤ ᱠᱚ ᱠᱟᱹᱢᱤ ᱠᱟᱱᱟ ᱥᱮ ᱮᱴᱟᱜ ᱡᱟᱹᱛᱤ ᱨᱮᱭᱟᱜ ᱱᱚᱰᱮ ᱟᱵᱚᱣᱟᱜ ᱥᱚᱢᱟᱡᱽ ᱪᱮᱛᱟᱱ ᱨᱮ ᱵᱟᱹᱭᱨᱤ ᱵᱟᱫᱷᱟ ᱞᱮᱠᱟ ᱠᱚ ᱡᱟᱸᱜᱮ ᱫᱟᱨᱟᱢᱚᱜ ᱠᱟᱱᱟ᱾ ᱩᱱᱠᱩ ᱠᱚ ᱢᱮᱱᱮᱫᱼᱟ ᱢᱤᱫ ᱵᱟᱨ ᱦᱚᱲ ᱡᱮ ᱜᱩᱨᱩ ᱜᱚᱢᱠᱮ ᱡᱟᱱᱟᱢ ᱠᱷᱚᱱ 20 ᱥᱮᱨᱢᱟ ᱨᱮ, ᱢᱮᱱᱫᱚ 20 ᱥᱟᱞ ᱨᱮᱜᱮ ᱩᱱᱤ ᱫᱚ ᱚᱠᱟ ᱞᱮᱠᱟᱱ ᱵᱩᱫᱽᱫᱷᱤᱭᱮ ᱧᱟᱢ ᱞᱮᱫᱟᱭ ᱥᱮ ᱚᱞ ᱪᱤᱠᱤ ᱚᱰᱚᱠ ᱠᱮᱜᱼᱟᱭ᱾ ᱛᱚᱵᱮ ᱩᱱᱠᱩ ᱱᱚᱣᱟ ᱵᱷᱤᱰᱤᱭᱳ ᱛᱟᱞᱟᱛᱤᱧ ᱢᱮᱱ ᱫᱟᱲᱮᱭᱟᱠᱚᱣᱟ, ᱡᱟᱦᱟᱸ ᱠᱷᱩᱫᱤᱨᱟᱢ ᱵᱳᱥ ᱥᱮ ᱡᱳᱛᱤ ᱵᱟᱥᱩ ᱥᱮ ᱛᱤᱞᱠᱟᱹ ᱵᱟᱵᱟ, ᱱᱩᱠᱩ ᱠᱚᱣᱟᱜ ᱩᱢᱮᱨ ᱥᱮ ᱡᱤᱣᱱᱤ ᱯᱟᱲᱦᱟᱣ ᱛᱟᱵᱚᱱ ᱯᱮ᱾ ᱠᱷᱩᱫᱤᱨᱟᱢ ᱵᱳᱥ ᱛᱤᱱᱟᱹᱜ ᱥᱟᱞ ᱨᱮ ᱠᱟᱹᱢᱤ ᱞᱮᱫᱟᱭ? ᱚᱞ ᱯᱟᱲᱦᱟᱣ ᱠᱟᱛᱮ ᱦᱚᱸ ᱩᱱᱠᱩ ᱵᱮᱵᱩᱱᱤᱭᱟᱫ ᱢᱩᱨᱩᱠᱷ ᱞᱮᱠᱟᱱ ᱦᱚᱲ ᱠᱚ ᱥᱟᱡᱟᱣ ᱟᱠᱟᱱᱟ ᱟᱨ ᱥᱟᱱᱛᱟᱲ ᱟᱹᱫᱤᱵᱟᱹᱥᱤ ᱨᱮᱱ ᱵᱷᱳᱞᱮ ᱵᱷᱟᱞᱟ ᱦᱚᱲ ᱩᱱᱠᱩ ᱠᱚ ᱵᱟᱹᱲᱤᱡᱮᱫ ᱠᱚᱣᱟ᱾ ᱛᱚᱵᱮ ᱱᱚᱣᱟ ᱪᱮᱫ ᱪᱮᱱᱮᱞ ᱢᱟᱫᱽᱫᱷᱚᱢ ᱛᱮ ᱡᱟᱦᱟᱸ ᱛᱤᱱᱟᱹᱜ ᱥᱟᱱᱛᱟᱞ ᱯᱟᱨᱜᱟᱱᱟ ᱨᱮ ᱩᱱᱠᱩ ᱠᱚ ᱫᱷᱟᱨᱱᱟᱭᱮᱫ, ᱯᱨᱚᱫᱚᱨᱥᱚᱱᱮᱫ ᱠᱚᱣᱟ, ᱡᱟᱦᱟᱸ ᱠᱚ ᱚᱞ ᱪᱤᱠᱤ ᱠᱚ ᱵᱤᱨᱳᱫᱷᱮᱜᱼᱟ, ᱱᱩᱠᱩ ᱫᱚ ᱥᱟᱱᱛᱟᱲ ᱡᱟᱹᱛᱤ ᱨᱮᱱ ᱵᱟᱹᱭᱨᱤ ᱠᱟᱱᱟ ᱠᱚ, ᱥᱟᱱᱛᱟᱲ ᱥᱚᱢᱟᱡᱽ ᱨᱮᱱ ᱜᱟᱸᱰᱟᱨ ᱠᱟᱱᱟ ᱠᱚ, ᱚᱲᱟᱜ ᱰᱷᱤᱝᱠᱤ ᱜᱮ ᱛᱟᱭᱟᱱᱚᱜ ᱠᱟᱱᱟ ᱠᱚ᱾ ᱱᱩᱠᱩᱣᱟᱜ ᱠᱟᱛᱷᱟ ᱟᱞᱚ ᱵᱚᱱ ᱟᱸᱡᱚᱢ ᱢᱟ, ᱱᱩᱠᱩᱣᱟᱜ ᱠᱟᱛᱷᱟ ᱛᱮ ᱟᱞᱚ ᱵᱚᱱ ᱥᱮᱱᱚᱜ ᱢᱟ᱾ ᱱᱩᱠᱩ ᱫᱚ ᱥᱟᱱᱛᱟᱲ ᱥᱚᱢᱟᱡᱽ ᱨᱮᱠᱚ ᱡᱟᱱᱟᱢ ᱟᱠᱟᱱᱟ, ᱢᱮᱱᱠᱷᱟᱱ ᱥᱟᱱᱛᱟᱲ ᱡᱟᱹᱛᱤ ᱨᱮ ᱡᱟᱱᱟᱢ ᱠᱟᱛᱮ ᱦᱚᱸ ᱥᱟᱱᱛᱟᱲ ᱞᱟᱹᱜᱤᱫ ᱫᱚ ᱱᱩᱠᱩ ᱵᱟᱹᱭᱨᱤ ᱞᱮᱠᱟ ᱠᱚ ᱠᱟᱹᱢᱤᱭᱮᱫᱟ᱾ ᱚᱞ ᱪᱤᱠᱤ ᱡᱟᱦᱟᱸᱭ ᱵᱤᱨᱳᱫᱷᱮᱜᱼᱟᱭ, ᱩᱱᱤ ᱫᱚ ᱢᱤᱫᱴᱮᱡ ᱥᱟᱱᱛᱟᱲ ᱵᱟᱹᱭᱨᱤ ᱠᱟᱱᱟᱭ᱾ ᱩᱱᱠᱩᱣᱟᱜ ᱠᱟᱛᱷᱟ ᱟᱞᱚᱵᱚᱱ ᱢᱟᱱᱟᱣᱟ᱾ ᱢᱟ ᱮᱱᱠᱷᱟᱱ ᱡᱚᱛᱚ ᱥᱟᱱᱛᱟᱲ ᱠᱚᱜᱮ ᱟᱹᱠᱤᱞᱚᱜ ᱛᱟᱵᱚᱱ ᱯᱮ, ᱚᱞ ᱪᱤᱠᱤ ᱥᱮᱪᱮᱫᱚᱜ ᱯᱮ, ᱟᱵᱚᱣᱟᱜ ᱥᱟᱱᱛᱟᱲ ᱯᱟᱹᱨᱥᱤ ᱜᱚᱨᱚᱵᱽ ᱥᱟᱞᱟᱜ ᱵᱚᱱ ᱢᱮᱱ ᱫᱟᱲᱮᱭᱟᱜᱼᱟ, ᱥᱟᱱᱛᱟᱲ ᱟᱹᱫᱤᱵᱟᱹᱥᱤ ᱨᱮᱭᱟᱜ ᱨᱚᱲ ᱟᱲᱟᱝ ᱢᱟ ᱥᱟᱱᱛᱟᱞᱤ ᱠᱟᱱᱟ, ᱢᱮᱱᱠᱷᱟᱱ ᱥᱟᱱᱛᱟᱲᱤ ᱞᱤᱯᱤ ᱫᱚ ᱚᱞ ᱪᱤᱠᱤ ᱠᱟᱱᱟ᱾ ᱢᱟ ᱮᱱᱠᱷᱟᱱ ᱡᱚᱛᱚ ᱫᱤᱥᱚᱢ ᱨᱮᱱ ᱟᱵᱚᱣᱟᱜ ᱯᱟᱹᱨᱥᱤ, ᱥᱟᱱᱛᱟᱲ ᱟᱹᱨᱤᱪᱟᱹᱞᱤ ᱡᱚᱛᱚ ᱜᱮᱵᱚᱱ ᱡᱚᱜᱟᱣ ᱡᱚᱛᱚᱱ ᱢᱟ ᱟᱨ ᱮᱴᱟᱜ ᱡᱟᱹᱛᱤ ᱨᱮᱭᱟᱜ, ᱮᱴᱟᱜ ᱫᱷᱚᱨᱚᱢ ᱥᱮᱫ ᱫᱚ ᱟᱞᱚᱵᱚᱱ ᱜᱚᱦᱚᱲᱚᱜ ᱢᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾